ᱱᱟᱹᱭ ᱜᱟᱰᱟ ᱠᱷᱚᱱ ᱪᱮᱫᱚᱜ ᱢᱮ ᱡᱤᱭᱚᱱ ᱡᱤᱣᱤ ᱫᱚ ᱨᱮᱱᱟᱜ ᱢᱤᱫ ᱦᱚᱨᱟ᱾ ᱛᱷᱤᱨ ᱛᱷᱟᱨ ᱵᱚᱦᱮᱞ ᱥᱮᱱᱚᱜ ᱢᱮ ᱟᱨ ᱟᱢᱟᱜ ᱡᱚᱥ ᱴᱷᱟᱶ ᱨᱮ ᱥᱮᱴᱮᱨᱚᱜ ᱢᱮ᱾ ᱟᱢᱟᱜ ᱛᱟᱲᱟᱢ ᱦᱚᱨ ᱨᱮ ᱛᱤᱱᱟᱹᱝ ᱛᱤᱱᱟᱹᱝ ᱡᱟᱸᱜᱮ ᱫᱟᱨᱟᱢᱮᱢ ᱧᱟᱢᱟ, ᱛᱤᱱᱟᱹᱝ ᱛᱤᱱᱟᱹᱝ ᱠᱷᱟᱬᱟ ᱠᱷᱚᱪᱟᱢ ᱥᱟᱢᱟᱝᱟ, ᱚᱱᱟ ᱨᱮ ᱛᱚᱦᱚᱫ ᱠᱟᱛᱮ, ᱚᱱᱟ ᱨᱮ ᱟᱫᱷᱲᱟᱣ ᱠᱟᱛᱮ ᱛᱟᱲᱟᱢ ᱟᱞᱚᱢ ᱴᱷᱟᱠᱮᱫᱚᱜᱼᱟ᱾ ᱡᱟᱦᱟᱸ ᱨᱮᱢ ᱛᱚᱦᱚᱫᱚᱜ ᱠᱷᱟᱱ, ᱡᱟᱦᱟᱸ ᱨᱮᱢ ᱟᱫᱷᱲᱟᱜ ᱠᱷᱟᱱ, ᱩᱭᱦᱟᱹᱨ ᱢᱮ, ᱚᱠᱟ ᱨᱮᱫᱚᱧ ᱰᱷᱤᱞᱟᱹ ᱠᱮᱜᱼᱟ ᱛᱟᱲᱟᱢ, ᱡᱟᱦᱟᱸ ᱠᱷᱟᱹᱛᱤᱨ ᱤᱧᱤᱧ ᱛᱚᱦᱚᱫ ᱮᱱᱟ᱾ ᱩᱭᱦᱟᱹᱨ ᱛᱤᱭᱳᱜ ᱠᱟᱛᱮ ᱩᱭᱦᱟᱹᱨ ᱟᱨᱦᱚᱸ ᱫᱚᱲᱦᱚᱭ ᱛᱟᱢ, ᱢᱚᱱᱮ ᱟᱨᱦᱚᱸ ᱢᱩᱠᱨᱩᱲ ᱛᱟᱢ, ᱵᱟᱱᱫᱮ ᱯᱟᱴᱷᱮ ᱩᱨᱤᱡ ᱛᱟᱢ, ᱛᱟᱲᱟᱢ ᱟᱨᱦᱚᱸ ᱠᱮᱴᱮᱡ ᱛᱟᱢ, ᱟᱨᱦᱚᱸ ᱛᱟᱲᱟᱢ ᱨᱤᱦᱤᱴ ᱛᱟᱢ᱾ ᱥᱚᱨᱮ ᱥᱚᱨᱮᱢ ᱛᱟᱲᱟᱢ ᱨᱮᱦᱚᱸ ᱡᱟᱸᱜᱮ ᱫᱚᱢ ᱥᱟᱢᱟᱝ ᱜᱮᱭᱟ, ᱪᱮᱫᱟᱜ ᱥᱮ ᱡᱟᱸᱜᱮ ᱢᱮᱱᱮᱛ ᱫᱚ ᱟᱢᱟᱜ ᱛᱟᱲᱟᱢ ᱰᱟᱦᱟᱨ ᱨᱮ ᱡᱤᱨᱟᱹᱣ, ᱟᱨ ᱡᱤᱨᱟᱹᱣ ᱢᱮᱱᱮᱛ ᱫᱚ ᱟᱢᱟᱜ ᱩᱭᱦᱟᱹᱨ ᱫᱚᱲᱦᱚᱭ ᱨᱮᱱᱟᱜ ᱟᱨ ᱠᱟᱹᱴᱤᱡ ᱚᱠᱛᱚ ᱠᱟᱱᱟ᱾ ᱚᱱᱟᱛᱮ ᱛᱟᱲᱟᱢ ᱰᱟᱦᱟᱨ ᱨᱮ ᱡᱟᱸᱜᱮ ᱠᱷᱚᱱ ᱢᱚᱱᱮ ᱨᱮ ᱢᱚᱥᱨᱟ ᱫᱚ ᱛᱤᱥ ᱦᱚᱸ ᱟᱞᱚ ᱥᱤᱨᱡᱟᱹᱜ ᱢᱟ, ᱵᱚᱨᱚᱝ ᱩᱭᱦᱟᱹᱨ ᱫᱚᱲᱦᱚ ᱠᱟᱛᱮ ᱛᱟᱲᱟᱢ ᱜᱮ ᱨᱤᱦᱤᱴᱚᱜ ᱞᱟᱹᱠᱛᱤ᱾ ᱞᱤᱸᱜᱤᱱ ᱠᱟᱱ ᱱᱟᱹᱭ ᱜᱟᱰᱟ ᱡᱟᱦᱟᱸ ᱞᱮᱠᱟ ᱞᱤᱸᱜᱤᱱ ᱦᱚᱨ ᱨᱮ ᱟᱹᱰᱤ ᱜᱟᱱ ᱠᱟᱹᱴᱤᱡ ᱥᱮᱬᱟ ᱱᱟᱹᱭ ᱜᱟᱰᱟ ᱥᱟᱶ ᱮ ᱧᱟᱯᱟᱢᱟ, ᱟᱹᱰᱤ ᱜᱟᱱ ᱱᱟᱹᱭ ᱜᱟᱰᱟ ᱥᱟᱶ ᱮ ᱞᱤᱸᱜᱤ ᱢᱮᱥᱟᱜ ᱜᱮᱭᱟ᱾ ᱟᱡᱟᱜ ᱞᱤᱸᱜᱤᱱ ᱦᱚᱨ ᱨᱮ ᱟᱹᱰᱤ ᱜᱟᱱ ᱥᱟᱯᱷᱟ ᱢᱟᱹᱭᱞᱟᱹ ᱫᱟᱜ ᱦᱚᱸ ᱟᱡ ᱥᱟᱶ ᱞᱤᱸᱜᱤ ᱢᱮᱥᱟᱜ ᱜᱮᱭᱟ᱾ ᱤᱠᱷᱟᱹᱱ ᱡᱟᱦᱟᱸ ᱫᱚ ᱢᱩᱲ ᱱᱟᱹᱭ ᱠᱟᱱᱟ, ᱚᱱᱟ ᱨᱮᱱᱟᱜ ᱥᱟᱹᱨᱤ ᱨᱩᱯ ᱨᱚᱝ ᱫᱚ ᱛᱤᱥ ᱦᱚᱸ ᱜᱮ ᱵᱟᱝ ᱵᱚᱫᱚᱞᱚᱜᱼᱟ᱾ ᱚᱱᱠᱟ ᱜᱮ ᱢᱟᱹᱱᱢᱤ ᱢᱚᱱᱮ ᱦᱚᱸ ᱥᱟᱯᱷᱟᱭ ᱫᱚᱦᱚ ᱞᱟᱹᱠᱛᱤ᱾ ᱡᱟᱦᱟᱸ ᱛᱤᱱᱟᱹᱜ ᱜᱮ ᱢᱚᱱᱮ ᱨᱮ ᱫᱩᱠ ᱠᱟᱹᱦᱤᱥ ᱦᱤᱡᱩᱜ, ᱦᱤᱥᱟᱹ ᱥᱩᱭᱟᱹ ᱵᱚᱞᱚᱱ, ᱟᱹᱲᱤᱥ ᱨᱟᱹᱜᱤ ᱪᱟᱜᱯᱟᱲ, ᱱᱚᱣᱟ ᱠᱚᱫᱚ ᱢᱚᱱᱮ ᱨᱮ ᱵᱟᱝ ᱟᱯᱱᱟᱨ ᱞᱟᱹᱠᱛᱤ᱾ ᱱᱚᱣᱟ ᱠᱚᱫᱚ ᱢᱚᱱᱮ ᱨᱮ ᱵᱟᱝ ᱵᱟᱥᱟ ᱚᱪᱚᱣᱟᱜ ᱞᱟᱹᱠᱛᱤ᱾ ᱱᱚᱣᱟ ᱠᱚᱫᱚ ᱢᱚᱱᱮ ᱨᱮ ᱵᱟᱹᱭᱥᱟᱹᱣ ᱢᱤᱫ ᱞᱮᱠᱟᱱ ᱢᱟᱹᱭᱞᱟᱹ ᱠᱟᱱᱟ᱾ ᱚᱱᱟᱛᱮ ᱱᱚᱣᱟ ᱫᱚ ᱢᱚᱱᱮ ᱨᱮ ᱢᱟᱹᱭᱞᱟᱹ ᱞᱮᱠᱟ ᱵᱟᱝ ᱵᱟᱹᱭᱥᱟᱹᱣ ᱚᱪᱚᱣᱟᱜ ᱞᱟᱹᱠᱛᱤ᱾ ᱵᱟᱰᱟᱭᱟᱯᱮ, ᱡᱤᱭᱚᱱ ᱨᱮᱱᱟᱜ ᱛᱟᱲᱟᱢ ᱰᱟᱦᱟᱨ ᱨᱮ ᱛᱟᱞᱟ ᱛᱟᱞᱟ ᱨᱮ ᱢᱚᱱᱮ ᱦᱟᱢᱟᱞ ᱟᱹᱭᱠᱟᱹᱜᱼᱟ ᱪᱮᱫᱟᱜ? ᱟᱨ ᱚᱱᱟ ᱢᱚᱱᱮ ᱦᱟᱢᱟᱞ ᱠᱷᱟᱹᱛᱤᱨ ᱢᱮᱫ ᱠᱷᱚᱱ ᱢᱮᱫ ᱫᱟᱜ ᱡᱚᱨᱚᱜᱼᱟ᱾ ᱢᱮᱫ ᱫᱟᱜ ᱫᱚ ᱪᱟᱸᱫᱚ ᱵᱚᱸᱜᱟ ᱚᱱᱟ ᱠᱷᱟᱹᱛᱤᱨ ᱮ ᱡᱚᱨᱚ ᱚᱪᱚᱭ ᱛᱟᱵᱚᱱᱟ, ᱪᱮᱫᱟᱜ ᱥᱮ ᱢᱮᱫ ᱫᱟᱜ ᱛᱮᱜᱮ ᱢᱚᱱᱮ ᱨᱮ ᱵᱟᱹᱭᱥᱟᱹᱣ ᱟᱠᱟᱱ ᱢᱟᱹᱭᱞᱟᱹ ᱫᱚ ᱵᱚᱦᱮᱞ ᱥᱟᱯᱷᱟᱜᱼᱟ᱾ ᱚᱱᱟᱛᱮ ᱛᱟᱞᱟᱨᱮ ᱛᱟᱞᱟᱨᱮ ᱢᱮᱫ ᱫᱟᱜ ᱡᱚᱨᱚ ᱚᱪᱚᱣᱟᱜ ᱫᱚ ᱟᱹᱰᱤ ᱜᱮ ᱞᱟᱹᱠᱛᱤ ᱢᱮᱱᱟᱜᱼᱟ᱾ ᱱᱟᱹᱭ ᱜᱟᱰᱟ ᱨᱮ ᱛᱟᱞᱟᱨᱮ ᱛᱟᱞᱟᱨᱮ ᱵᱟᱱ ᱦᱤᱡᱩᱜ ᱞᱮᱠᱟ, ᱵᱟᱱ ᱦᱮᱡ ᱠᱟᱛᱮ ᱱᱟᱹᱭ ᱜᱟᱰᱟ ᱫᱟᱜ ᱨᱮ ᱛᱟᱹᱯᱩ ᱟᱠᱟᱱ, ᱪᱟᱯᱮ ᱟᱠᱟᱱ ᱥᱟᱱᱟᱢ ᱚᱸᱡᱽᱨᱟ ᱡᱚᱵᱽᱨᱟ ᱵᱚᱦᱮᱞ ᱤᱫᱤᱭᱟ᱾ ᱚᱱᱠᱟ ᱜᱮ ᱢᱟᱹᱱᱢᱤ ᱢᱚᱱᱮ ᱨᱮ ᱛᱟᱹᱯᱩ ᱟᱠᱟᱱ, ᱵᱟᱹᱭᱥᱟᱹᱣ ᱟᱠᱟᱱ ᱢᱟᱹᱭᱞᱟᱹ ᱵᱚᱦᱮᱞ ᱜᱤᱰᱤ ᱚᱪᱚᱭ ᱞᱟᱹᱜᱤᱫ ᱛᱮᱠᱷᱟᱱ ᱫᱚ ᱢᱮᱫ ᱫᱟᱜ ᱡᱚᱨᱚ ᱟᱹᱰᱤ ᱜᱮ ᱞᱟᱹᱠᱛᱤ᱾ ᱥᱚᱨᱮᱥ ᱠᱟᱹᱢᱤᱢ ᱠᱟᱹᱢᱤ ᱠᱟᱱ ᱨᱮᱦᱚᱸ ᱟᱢᱟᱜ ᱢᱮᱫ ᱨᱮ ᱢᱮᱫ ᱫᱟᱜ ᱡᱚᱨᱚᱜ ᱠᱟᱱᱟ, ᱢᱮᱱᱮᱛ ᱟᱢ ᱥᱟᱶ ᱨᱮᱫᱚ ᱪᱟᱸᱫᱚ ᱵᱚᱸᱜᱟ ᱢᱮᱱᱟᱭᱟ᱾ ᱢᱟᱹᱱᱢᱤ ᱦᱚᱯᱚᱱᱟᱜ ᱱᱚᱣᱟ ᱦᱚᱸ ᱢᱤᱫ ᱜᱟᱹᱦᱤᱨ ᱯᱟᱹᱛᱭᱟᱹᱣ ᱢᱮᱱᱟᱜ ᱛᱟᱵᱚᱱᱟ, ᱢᱟᱹᱱᱢᱤ ᱫᱚ ᱪᱟᱸᱫᱚ ᱵᱚᱸᱜᱟ ᱨᱮᱱ ᱜᱟᱬᱟ᱾ ᱟᱡ ᱮ ᱵᱷᱮᱡᱟ ᱟᱠᱟᱫ ᱵᱚᱱᱟ ᱱᱚᱣᱟ ᱫᱷᱟᱹᱨᱛᱤ ᱯᱩᱨᱤ ᱛᱮ, ᱟᱡ ᱮ ᱟᱹᱪᱩ ᱟᱠᱟᱫ ᱵᱚᱱᱟ ᱢᱤᱫ ᱥᱚᱨᱮᱥ ᱠᱟᱹᱢᱤ ᱨᱮ᱾ ᱚᱠᱛᱚ ᱥᱮᱴᱮᱨᱚᱜᱼᱟ, ᱟᱡ ᱜᱮ ᱦᱚᱦᱚ ᱨᱩᱣᱟᱹᱲ ᱵᱚᱱᱟ᱾ ᱚᱱᱟᱛᱮ ᱪᱟᱸᱫᱚ ᱵᱚᱸᱜᱟ ᱟᱡ ᱫᱚ ᱱᱚᱣᱟ ᱠᱩᱨᱩᱢᱩᱴᱩ ᱨᱮ ᱞᱮᱛᱟᱲᱮ ᱛᱟᱦᱮᱱᱟ, ᱱᱚᱣᱟ ᱫᱷᱟᱹᱨᱛᱤ ᱯᱩᱨᱤ ᱨᱮᱦᱚᱸ ᱟᱵᱚ ᱥᱚᱨᱮᱥ ᱜᱩᱱ ᱵᱚ ᱛᱟᱦᱮᱱ ᱢᱟ, ᱟᱵᱚ ᱥᱚᱱᱚᱛ ᱢᱚᱱ ᱵᱚ ᱛᱟᱦᱮᱱ ᱢᱟ, ᱡᱟᱛᱮ ᱟᱡ ᱴᱷᱮᱱ ᱨᱩᱣᱟᱹᱲ ᱠᱟᱛᱮ ᱟᱡ ᱟᱵᱚᱭ ᱟᱯᱱᱟᱨ ᱫᱟᱲᱮᱭᱟᱵᱚ ᱢᱟ᱾ ᱛᱚᱵᱮ ᱟᱵᱚᱣᱟᱜ ᱢᱚᱱᱮ ᱨᱮ, ᱟᱵᱚᱣᱟᱜ ᱦᱚᱲᱢᱚ ᱨᱮᱱᱟᱜ ᱟᱦᱞᱟᱝ ᱨᱮ ᱵᱟᱹᱭᱥᱟᱹᱣ ᱯᱮᱨᱮᱡ ᱟᱠᱟᱱ ᱢᱟᱹᱭᱞᱟᱹ ᱫᱚ ᱪᱮᱫ ᱛᱮᱭ ᱟᱹᱨᱩᱵᱟ? ᱟᱵᱚᱣᱟᱜ ᱢᱮᱫ ᱠᱷᱚᱱ ᱡᱚᱨᱚᱜ ᱠᱟᱱ ᱢᱮᱫ ᱫᱟᱜ ᱛᱮᱜᱮᱭ ᱟᱹᱨᱩᱵᱟ᱾ ᱚᱱᱟ ᱛᱮᱠᱚ ᱢᱮᱱᱟ, ᱟᱢᱟᱜ ᱛᱟᱲᱟᱢ ᱰᱟᱦᱟᱨ ᱨᱮ ᱡᱟᱦᱟᱸ ᱛᱤᱱᱟᱹᱜ ᱫᱩᱠ ᱦᱟᱨᱠᱮᱛᱮᱢ ᱧᱟᱢ ᱨᱮᱦᱚᱸ, ᱛᱟᱲᱟᱢ ᱰᱟᱦᱟᱨ ᱟᱞᱚᱢ ᱵᱚᱫᱚᱞᱟ, ᱵᱟᱹᱲᱤᱡ ᱰᱟᱦᱟᱨ ᱟᱞᱚᱢ ᱯᱟᱸᱡᱟᱭᱟ᱾ ᱢᱮᱫ ᱫᱟᱜ ᱫᱚ ᱟᱢ ᱥᱚᱱᱚᱛ ᱢᱮ ᱨᱮᱭᱟᱜ ᱥᱟᱹᱜᱩᱱ ᱠᱟᱱᱟ᱾ ᱢᱮᱫ ᱫᱟᱜ ᱫᱚ ᱪᱟᱸᱫᱚ ᱵᱚᱸᱜᱟ ᱛᱷᱩᱢ ᱠᱟᱱᱟ᱾ ᱢᱮᱫ ᱫᱟᱜ ᱛᱮᱫᱚ ᱛᱤᱥ ᱦᱚᱸ ᱵᱟᱢ ᱨᱟᱹᱯᱩᱫᱚᱜᱼᱟ᱾ ᱢᱮᱫ ᱫᱟᱜ ᱛᱮᱫᱚ ᱟᱨᱦᱚᱸ ᱛᱟᱹᱦᱩᱢ ᱫᱚᱲᱦᱚᱜᱼᱟ᱾ ᱡᱟᱦᱟᱸᱭᱟᱜ ᱢᱮᱫ ᱠᱷᱚᱱ ᱢᱮᱫ ᱫᱟᱜ ᱛᱤᱥ ᱦᱚᱸ ᱵᱟᱝ ᱡᱚᱨᱚᱜᱼᱟ, ᱩᱱᱤᱭᱟᱜ ᱢᱚᱱᱮ ᱨᱮᱫᱚ ᱟᱹᱲᱤᱥ, ᱨᱟᱹᱜᱤ, ᱦᱤᱸᱥᱟᱹ ᱥᱩᱭᱟᱹ, ᱦᱤᱨᱠᱟᱹ, ᱚᱦᱚᱝᱠᱟᱨ, ᱜᱚᱨᱚᱵ ᱞᱮᱠᱟᱱ ᱵᱟᱹᱭᱨᱤ ᱠᱚ ᱡᱟᱨᱯᱟ ᱯᱮᱨᱮᱡ ᱠᱟᱭᱟ᱾ ᱡᱟᱦᱟᱸ ᱞᱮᱠᱟ ᱜᱟᱰᱟ ᱨᱮ ᱥᱮᱭᱟᱞᱚᱢ ᱛᱟᱹᱯᱩᱜ ᱠᱟᱛᱮ ᱚᱱᱟ ᱨᱮᱱᱟᱜ ᱫᱟᱜ ᱮ ᱚᱸᱡᱽᱨᱟ ᱚᱪᱚᱭᱟ, ᱚᱱᱠᱟ ᱜᱮ ᱢᱟᱹᱱᱢᱤᱭᱟᱜ ᱢᱚᱱᱮ ᱨᱮᱦᱚᱸ ᱟᱹᱲᱤᱥ, ᱨᱟᱹᱜᱤ, ᱦᱤᱸᱥᱟᱹ ᱥᱩᱭᱟᱹ, ᱦᱤᱨᱠᱟᱹ, ᱚᱦᱚᱝᱠᱟᱨ, ᱜᱚᱨᱚᱵ ᱞᱮᱠᱟᱱ ᱵᱟᱹᱭᱨᱤ ᱵᱟᱹᱭᱥᱟᱹᱣ ᱛᱟᱦᱮᱸ ᱠᱟᱛᱮ ᱢᱟᱹᱱᱢᱤᱭᱟᱜ ᱢᱚᱱᱮ ᱢᱟᱹᱭᱞᱟᱹ ᱢᱟᱹᱞᱪᱷᱟᱹ ᱚᱪᱚᱭᱟ᱾ ᱚᱱᱟᱛᱮ ᱢᱤᱫ ᱢᱟᱹᱱᱢᱤᱭᱟᱜ ᱢᱚᱱᱮ ᱥᱟᱯᱷᱟ ᱫᱚᱦᱚᱭ ᱞᱟᱹᱜᱤᱫ ᱛᱮᱫᱚ ᱟᱡᱟᱜ ᱢᱮᱫ ᱠᱷᱚᱱ ᱢᱮᱫ ᱫᱟᱜ ᱡᱚᱨᱚ ᱟᱹᱰᱤ ᱜᱮ ᱞᱟᱹᱠᱛᱤ᱾ ᱡᱟᱦᱟᱸᱭᱟᱜ ᱢᱚᱱᱮ ᱨᱮ ᱱᱚᱝᱠᱟᱱ ᱩᱭᱦᱟᱹᱨ ᱛᱟᱦᱮᱱᱟ, ᱩᱱᱤ ᱫᱚ ᱛᱤᱥ ᱦᱚᱸ ᱪᱮᱫ ᱫᱩᱠ ᱫᱟᱸᱫᱮᱨ ᱵᱟᱝᱜᱮ ᱨᱟᱹᱯᱩᱫ ᱫᱟᱲᱮᱭᱟᱭᱟ᱾ ᱡᱤᱭᱚᱱ ᱢᱮᱱᱮᱛ ᱞᱟᱦᱟᱱᱛᱤ, ᱞᱟᱦᱟᱱᱛᱤ ᱢᱮᱱᱮᱛ ᱡᱟᱸᱜᱮ, ᱡᱟᱸᱜᱮ ᱢᱮᱱᱮᱛ ᱡᱤᱨᱟᱹᱣ, ᱡᱤᱨᱟᱹᱣ ᱢᱮᱱᱮᱛ ᱫᱚᱲᱦᱚ ᱩᱭᱦᱟᱹᱨ, ᱫᱚᱲᱦᱚ ᱩᱭᱦᱟᱹᱨ ᱢᱮᱱᱮᱛ ᱠᱩᱨᱩᱢᱩᱴᱩ, ᱟᱨ ᱠᱩᱨᱩᱢᱩᱴᱩ ᱢᱮᱱᱮᱛ ᱡᱤᱛᱠᱟᱹᱨ᱾ ᱡᱚᱦᱟᱨ᱾